ᱥᱟᱱᱟᱢ ᱠᱚ ᱡᱚᱦᱟᱨ ᱜᱮ ᱱᱚᱣᱟ ᱟᱵᱚᱣᱟᱜ ᱪᱮᱱᱮᱞ ᱥᱮᱫ ᱠᱷᱚᱱ᱾ ᱛᱚᱵᱮ ᱜᱟᱛᱮ ᱠᱚ, ᱤᱱᱥᱴᱟᱜᱨᱟᱢ ᱭᱟ ᱯᱷᱮᱥᱵᱩᱠ ᱮᱢᱟᱱ ᱠᱚᱨᱮ ᱢᱤᱫᱴᱮᱡ ᱥᱟᱱᱛᱟᱲᱤ ᱞᱤᱯᱥᱤᱝ ᱵᱷᱤᱰᱤᱭᱳ ᱠᱞᱤᱯ ᱚᱞᱟᱜ ᱯᱮ ᱧᱮᱞ ᱵᱟᱲᱟ ᱟᱠᱟᱫ ᱜᱮᱭᱟ᱾ ᱟᱨ ᱚᱱᱟ ᱵᱷᱤᱰᱤᱭᱳ ᱧᱮᱞ ᱛᱮᱫᱚ ᱯᱟᱥᱮᱡ ᱟᱯᱮ ᱯᱮ ᱦᱩᱫᱤᱥᱮᱫ ᱠᱟᱱ ᱛᱟᱵᱚᱱᱟ ᱡᱮ ᱵᱚᱞᱮ ᱡᱟᱦᱟᱸᱭ ᱵᱟᱝ ᱡᱟᱦᱟᱸᱭ ᱠᱚᱲᱟ, ᱦᱚᱲ ᱠᱚᱲᱟ ᱜᱮ ᱚᱱᱟ ᱫᱚ ᱮᱰᱤᱴ ᱠᱟᱛᱮ ᱠᱚ ᱵᱮᱱᱟᱣ ᱠᱟᱫᱟ, ᱯᱷᱮᱥᱵᱩᱠ ᱭᱟ ᱤᱱᱥᱴᱟᱜᱨᱟᱢ ᱠᱚᱨᱮ ᱠᱚ ᱰᱟᱞᱟᱣ ᱠᱟᱫᱟ᱾ ᱢᱮᱱᱠᱷᱟᱱ ᱚᱱᱠᱟᱱ ᱠᱟᱛᱷᱟ ᱫᱚ ᱵᱟᱝ ᱠᱟᱱᱟ᱾ ᱡᱮ ᱩᱱᱤᱭᱟᱜ ᱚᱯᱷᱤᱥᱤᱭᱟᱞ ᱟᱭᱰᱤ ᱨᱮᱯᱮ ᱧᱮᱞᱟ, ᱩᱱᱤᱭᱟᱜ ᱤᱱᱥᱴᱟᱜᱨᱟᱢ ᱟᱭᱰᱤ ᱚᱠᱟ ᱫᱚ ᱚᱯᱷᱤᱥᱤᱭᱟᱞ ᱟᱭᱰᱤ ᱠᱟᱱ ᱛᱟᱭ, ᱚᱱᱟ ᱟᱭᱰᱤ ᱨᱮᱯᱮ ᱧᱮᱞᱟ, ᱛᱚᱵᱮ ᱱᱤᱛᱚᱜ ᱚᱱᱟ ᱟᱭᱰᱤ ᱨᱮ ᱵᱚᱞᱮ ᱟᱡ ᱠᱷᱩᱫ ᱜᱮ ᱰᱟᱞᱟᱣ ᱠᱟᱛᱮ ᱫᱚᱦᱚ ᱠᱟᱫᱟ, ᱥᱟᱱᱛᱟᱲ ᱛᱮ ᱞᱤᱯᱥᱤᱝ ᱠᱟᱛᱮ ᱥᱟᱱᱛᱟᱲ ᱛᱮ ᱨᱤᱞ ᱵᱷᱤᱰᱤᱭᱳᱭ ᱵᱮᱱᱟᱣ ᱠᱟᱫᱟ᱾ ᱜᱟᱛᱮ ᱠᱚ, ᱱᱮᱛᱟᱨ ᱵᱚᱱ ᱧᱮᱞᱮᱫ ᱠᱟᱱ ᱜᱮᱭᱟ ᱫᱤᱱ ᱫᱤᱱ ᱛᱮ ᱟᱵᱚᱣᱟᱜ ᱥᱟᱱᱛᱟᱲᱤ ᱮᱞᱵᱟᱢ, ᱭᱟᱱᱤ ᱠᱤ ᱟᱵᱚ ᱫᱤᱥᱚᱢ ᱨᱮ ᱵᱚᱞᱮ ᱟᱹᱰᱤ ᱠᱚᱢ ᱪᱷᱮᱛᱨᱚ ᱨᱮᱜᱮ ᱥᱟᱱᱛᱟᱲᱤ ᱮᱞᱵᱟᱢ ᱠᱚ ᱧᱮᱞᱟ, ᱦᱚᱲ ᱵᱚᱱ ᱠᱚᱢ ᱜᱮᱭᱟ᱾ ᱟᱨ ᱩᱱᱟᱹᱜ ᱠᱚᱢ ᱪᱷᱮᱛᱨᱚ ᱨᱮ ᱵᱚᱞᱮ ᱧᱮᱞ ᱛᱩᱞᱩᱡ ᱦᱚᱸᱵᱚᱱ ᱧᱮᱞᱮᱫ ᱠᱟᱱ ᱜᱮᱭᱟ, ᱵᱚᱞᱮ ᱮᱠᱫᱚᱢ ᱯᱩᱨᱟᱹ ᱵᱤᱫᱮᱥ ᱨᱮᱱ ᱦᱚᱲ ᱠᱚ ᱧᱮᱞᱮᱫ ᱠᱟᱱ ᱛᱟᱵᱚᱱᱟ ᱟᱵᱚᱣᱟᱜ ᱥᱟᱱᱛᱟᱲᱤ ᱮᱞᱵᱟᱢ᱾ ᱟᱨ ᱧᱮᱞ ᱠᱟᱛᱮ ᱵᱚᱞᱮ ᱩᱱᱠᱩ ᱠᱚ ᱢᱳᱴᱤᱵᱷᱮᱴᱚᱜ ᱠᱟᱱᱟ, ᱟᱨ ᱢᱳᱴᱤᱵᱷᱮᱴ ᱠᱟᱛᱮ ᱵᱚᱞᱮ ᱩᱱᱠᱩ ᱨᱟᱹᱥᱠᱟᱹ ᱠᱚ ᱟᱹᱭᱠᱟᱹᱣ ᱮᱫᱟ, ᱵᱚᱞᱮ ᱦᱮᱸ, ᱱᱚᱣᱟ ᱵᱷᱤᱰᱤᱭᱳ ᱫᱚ ᱢᱚᱡᱽ ᱜᱮᱭᱟ᱾ ᱟᱨ ᱚᱱᱟ ᱠᱚ ᱵᱷᱤᱰᱤᱭᱳ ᱧᱮᱞ ᱠᱟᱛᱮ ᱵᱚᱞᱮ ᱩᱱᱠᱩ ᱦᱚᱸ ᱥᱟᱱᱛᱟᱲ ᱛᱮ ᱨᱤᱞ ᱵᱷᱤᱰᱤᱭᱳ ᱠᱚ ᱵᱮᱱᱟᱣᱮᱫ ᱠᱟᱱᱟ᱾ ᱚᱱᱠᱟ ᱵᱚᱱ ᱧᱮᱞᱮᱫ ᱠᱟᱱ ᱜᱮᱭᱟ ᱱᱮᱛᱟᱨ ᱡᱩᱜᱽ ᱨᱮ᱾ ᱛᱚᱵᱮ ᱜᱟᱛᱮ ᱠᱚ, ᱢᱤᱫᱴᱮᱡ ᱠᱟᱛᱷᱟᱧ ᱞᱟᱹᱭ ᱟᱵᱚᱱᱟ, ᱠᱞᱤᱯᱚᱞ ᱯᱮ ᱵᱟᱲᱟᱭ ᱠᱟᱫᱮᱭᱟ ᱥᱮ ᱵᱟᱯᱮ ᱵᱟᱲᱟᱭ ᱠᱟᱫᱮᱭᱟ? ᱠᱞᱤᱯᱚᱞ ᱫᱚ ᱢᱤᱫᱴᱮᱡ ᱟᱯᱷᱨᱤᱠᱟ ᱨᱮᱱ ᱠᱟᱱᱟᱭ᱾ ᱟᱯᱷᱨᱤᱠᱟ ᱨᱮ ᱢᱤᱫᱴᱮᱡ ᱟᱹᱛᱩ ᱢᱮᱱᱟᱜᱼᱟ ᱛᱟᱱᱡᱟᱱᱤᱭᱟ, ᱚᱸᱰᱮᱱᱤᱡ ᱠᱟᱱᱟᱭ᱾ ᱟᱯᱷᱨᱤᱠᱟ ᱭᱟᱱᱤ ᱠᱤ ᱚᱱᱟ ᱫᱚ ᱮᱴᱟᱜ ᱫᱤᱥᱚᱢ ᱠᱟᱱᱟ, ᱚᱸᱰᱮᱱᱤᱡ ᱠᱟᱱᱟᱭ᱾ ᱚᱸᱰᱮ ᱫᱚ ᱮᱠᱮᱱ ᱦᱮᱸᱫᱮ ᱦᱮᱸᱫᱮ ᱦᱚᱲ ᱢᱮᱱᱟᱜ ᱠᱚᱣᱟ, ᱨᱮᱸᱜᱮᱡ ᱨᱮᱸᱜᱮᱡ ᱦᱚᱲ ᱢᱮᱱᱟᱜ ᱠᱚᱣᱟ, ᱜᱟᱢᱪᱷᱟ ᱠᱚᱛᱮ ᱠᱚ ᱰᱮᱸᱜᱟ ᱠᱚᱣᱟ᱾ ᱚᱸᱰᱮ ᱫᱚ ᱨᱮᱸᱜᱮᱡ ᱜᱮᱭᱟ ᱠᱚ ᱚᱸᱰᱮᱱ ᱠᱚ ᱦᱚᱲ ᱫᱚ᱾ ᱚᱠᱟ ᱫᱚ ᱟᱵᱚᱨᱮᱱ ᱵᱞᱚᱜᱟᱨᱮ ᱪᱟᱞᱟᱣ ᱵᱟᱲᱟᱜ ᱞᱟᱵᱟ ᱦᱟᱸᱥᱫᱟ, ᱚᱱᱟ ᱫᱤᱥᱚᱢᱮ ᱪᱟᱞᱟᱣ ᱵᱟᱲᱟ ᱟᱠᱟᱱ ᱜᱮᱭᱟ, ᱚᱸᱰᱮᱱᱤᱡ ᱠᱟᱱᱟᱭ ᱩᱱᱤ ᱠᱞᱤᱯᱚᱞ ᱫᱚ᱾ ᱠᱞᱤᱯᱚᱞ ᱵᱟᱨᱮᱛᱮ ᱟᱨᱦᱚᱸ ᱢᱤᱫ ᱵᱟᱨ ᱠᱟᱛᱷᱟᱧ ᱞᱟᱹᱭ ᱟᱵᱚᱱᱟ᱾ ᱠᱞᱤᱯᱚᱞ ᱫᱚ ᱟᱹᱰᱤ ᱨᱮᱸᱜᱮᱡ ᱚᱲᱟᱜ ᱨᱮᱱ ᱠᱟᱱᱟᱭ᱾ ᱩᱱᱠᱩ ᱫᱚ ᱟᱠᱚᱨᱮᱱ ᱢᱮᱨᱚᱢ ᱠᱚ ᱢᱮᱱᱟᱜ ᱵᱟᱲᱟ ᱠᱚᱣᱟ, ᱩᱱᱠᱩᱭ ᱜᱩᱯᱤ ᱵᱟᱲᱟ ᱠᱚᱣᱟ, ᱵᱩᱨᱩ ᱥᱮᱫ ᱮ ᱤᱫᱤ ᱠᱚᱣᱟ᱾ ᱟᱨ ᱚᱱᱛᱮ ᱨᱮ ᱤᱫᱤ ᱤᱫᱤ ᱜᱮ ᱩᱱᱤ ᱫᱚ ᱴᱤᱠᱴᱚᱠ ᱵᱷᱤᱰᱤᱭᱳ ᱵᱮᱱᱟᱣᱮᱫ ᱛᱟᱦᱮᱱᱟ ᱢᱳᱵᱟᱭᱤᱞ ᱛᱮ᱾ ᱢᱮᱱᱠᱷᱟᱱ ᱚᱱᱟ ᱴᱤᱠᱴᱚᱠ ᱵᱷᱤᱰᱤᱭᱳ ᱵᱮᱱᱟᱣ ᱛᱮ ᱵᱚᱞᱮ ᱩᱱᱤ ᱟᱹᱰᱤ ᱡᱟᱹᱥᱛᱤ ᱯᱷᱮᱢᱟᱥ ᱞᱮᱱᱟ, ᱜᱚᱴᱟ ᱣᱟᱨᱞᱰ ᱨᱮ, ᱜᱚᱴᱟ ᱫᱤᱥᱚᱢ ᱨᱮ ᱩᱱᱤ ᱧᱩᱛᱩᱢᱮ ᱠᱟᱢᱟᱣ ᱞᱮᱫᱟ᱾ ᱢᱮᱱᱠᱷᱟᱱ ᱩᱱᱤᱭᱟᱜ ᱡᱤᱱᱫᱮᱜᱤ ᱨᱮᱫᱚ ᱢᱩᱥᱠᱤᱞᱟᱜ ᱫᱚ ᱛᱚᱵᱮ ᱜᱮ ᱦᱮᱡ ᱮᱱᱟ ᱡᱮ ᱴᱤᱠᱴᱚᱠ ᱠᱚ ᱵᱚᱱᱫ ᱠᱮᱫᱟ᱾ ᱢᱮᱱᱠᱷᱟᱱ ᱴᱤᱠᱴᱚᱠ ᱵᱚᱱᱫ ᱠᱟᱛᱮ ᱠᱞᱤᱯᱚᱞ ᱟᱹᱰᱤ ᱡᱟᱹᱥᱛᱤ ᱵᱷᱟᱵᱽᱱᱟᱭᱮᱱᱟ ᱟᱨ ᱛᱷᱚᱲᱟ ᱫᱤᱱ ᱵᱟᱫᱽ ᱜᱮ ᱟᱨᱦᱚᱸ ᱚᱱᱠᱟ ᱜᱮ ᱥᱳᱥᱟᱞ ᱢᱤᱰᱤᱭᱟ ᱥᱟᱭᱤᱴ ᱠᱚ ᱠᱷᱩᱞᱟᱹᱣ ᱠᱮᱫᱟ, ᱤᱱᱥᱴᱟᱜᱨᱟᱢ᱾ ᱟᱨ ᱚᱱᱟ ᱤᱱᱥᱴᱟᱜᱨᱟᱢ ᱨᱮ ᱩᱱᱤ ᱵᱷᱤᱰᱤᱭᱳ ᱵᱮᱱᱟᱣ ᱮ ᱮᱦᱚᱵ ᱮᱱᱟ ᱟᱨ ᱚᱱᱟ ᱨᱮᱦᱚᱸ ᱩᱱᱤ ᱟᱹᱰᱤ ᱡᱟᱹᱥᱛᱤ ᱯᱷᱮᱢᱟᱥ ᱮᱱᱟ᱾ ᱚᱱᱟ ᱤᱱᱥᱴᱟᱜᱨᱟᱢ ᱨᱮ ᱩᱱᱤ ᱟᱵᱚ ᱵᱷᱟᱨᱚᱛ ᱫᱤᱥᱚᱢ ᱨᱮᱭᱟᱜ ᱦᱤᱱᱫᱤ ᱮᱞᱵᱟᱢ ᱨᱮᱭᱟᱜ ᱨᱤᱞ ᱵᱷᱤᱰᱤᱭᱳ ᱵᱮᱱᱟᱣ ᱮ ᱮᱦᱚᱵ ᱠᱮᱫᱟ ᱟᱨ ᱚᱱᱟ ᱞᱮᱠᱟᱛᱮ ᱯᱩᱨᱟᱹ ᱵᱷᱟᱨᱚᱛ ᱨᱮ ᱩᱱᱤ ᱯᱨᱚᱥᱤᱫᱷ ᱮᱱᱟᱭ, ᱧᱩᱛᱩᱢᱮ ᱠᱟᱢᱟᱣ ᱠᱮᱫᱟ᱾ ᱟᱨ ᱱᱚᱨᱮᱱᱫᱨᱚ ᱢᱳᱫᱤ ᱩᱱᱤᱭᱟᱜ ᱵᱷᱤᱰᱤᱭᱳ ᱡᱚᱵᱮ ᱧᱮᱞ ᱠᱮᱫ ᱛᱟᱭᱟ, ᱱᱚᱝᱠᱟ ᱱᱚᱝᱠᱟ ᱱᱩᱭ ᱦᱤᱱᱫᱤ ᱛᱮ ᱨᱤᱞ ᱵᱷᱤᱰᱤᱭᱳ ᱵᱮᱱᱟᱣ ᱮᱫᱟ, ᱛᱚᱵᱮ ᱩᱱᱤ ᱟᱵᱚ ᱵᱷᱟᱨᱚᱛ ᱫᱤᱥᱚᱢᱮ ᱦᱚᱦᱚ ᱟᱫᱮᱭᱟ ᱟᱨ ᱩᱱᱤ ᱥᱟᱛᱮ ᱧᱟᱯᱟᱢ ᱮᱱᱟᱭ᱾ ᱟᱨᱦᱚᱸ ᱚᱱᱠᱟᱜᱮ ᱢᱤᱫᱴᱮᱡ ᱟᱵᱚ ᱵᱷᱟᱨᱚᱛ ᱫᱤᱥᱚᱢ ᱨᱮᱭᱟᱜ ᱵᱚᱞᱤᱣᱩᱰ ᱯᱷᱤᱞᱢ ᱨᱮᱭᱟᱜ ᱵᱷᱤᱰᱤᱭᱳ ᱨᱮᱦᱚᱸ ᱩᱱᱤ ᱠᱟᱹᱢᱤ ᱠᱟᱫᱟᱭ, ᱩᱱᱤ ᱰᱟᱱᱥ ᱨᱮᱭᱟᱜ ᱢᱚᱠᱟ ᱠᱚ ᱮᱢ ᱠᱟᱣᱫᱮᱭᱟ᱾ ᱛᱚᱵᱮ ᱜᱟᱛᱮ ᱠᱚ, ᱠᱞᱤᱯ ᱣᱟᱞᱟ ᱱᱮᱛᱟᱨ ᱵᱚᱱ ᱧᱮᱞ ᱛᱟᱭ ᱠᱷᱟᱡ ᱚᱱᱟ ᱟᱭᱰᱤ ᱨᱮ ᱦᱤᱱᱫᱤ ᱵᱷᱤᱰᱤᱭᱳ ᱢᱚᱛᱚ ᱫᱚ ᱵᱟᱝ, ᱥᱟᱱᱛᱟᱲᱤ ᱢᱚᱛᱚ ᱦᱚᱸ ᱵᱟᱝ, ᱩᱱᱤ ᱫᱚ ᱵᱷᱳᱡᱽᱯᱩᱨᱤ, ᱛᱮᱞᱮᱜᱩ ᱮᱢᱟᱱ ᱠᱚ, ᱯᱟᱧᱡᱟᱵᱤ ᱮᱢᱟᱱ ᱠᱚ ᱟᱭᱢᱟ ᱰᱷᱮᱨ ᱵᱷᱤᱰᱤᱭᱳ ᱠᱚᱨᱮᱱᱟᱜ ᱩᱱᱤ ᱫᱚᱭ ᱞᱤᱯᱥᱤᱝ ᱵᱟᱲᱟᱭᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱮᱜᱼᱮ ᱱᱤᱭᱟᱹ ᱜᱤᱧ ᱵᱟᱲᱟᱭ ᱦᱚᱪᱚᱭᱮᱫ ᱵᱚᱱ ᱛᱟᱦᱮᱱᱟ, ᱚᱱᱟ ᱵᱷᱤᱰᱤᱭᱳ ᱫᱚ ᱟᱹᱠᱷᱤᱨ ᱥᱟᱹᱨᱤᱭᱟᱜ ᱠᱟᱱᱟ ᱥᱮ ᱱᱟᱥᱮ ᱠᱟᱱᱟ᱾ ᱟᱨ ᱱᱚᱣᱟ ᱵᱷᱤᱰᱤᱭᱳ ᱟᱯᱮ ᱧᱮᱞ ᱛᱮ ᱪᱮᱫ ᱞᱮᱠᱟ ᱯᱮ ᱟᱹᱭᱠᱟᱹᱣᱮᱫ ᱛᱟᱵᱚᱱᱟ, ᱠᱚᱢᱮᱱᱴ ᱨᱮ ᱠᱚᱢᱮᱱᱴ ᱛᱟᱵᱚᱱ ᱯᱮ᱾ ᱟᱨᱦᱚᱸ ᱧᱟᱯᱟᱢ ᱵᱚᱱ ᱚᱱᱠᱟ ᱜᱮ ᱦᱤᱡᱩᱜ ᱠᱟᱱ ᱵᱷᱤᱰᱤᱭᱳ ᱨᱮ᱾ ᱢᱟ ᱛᱚᱵᱮ ᱮᱸᱰᱮᱠᱷᱟᱱ ᱥᱟᱱᱟᱢ ᱠᱚ ᱡᱚᱦᱟᱨ ᱜᱮ᱾